ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱵᱮᱛᱱᱚᱛᱤ ᱵᱚᱱᱚᱛ ᱨᱮᱱᱟᱜ ᱫᱮᱣᱨᱤᱭᱟ ᱜᱨᱟᱢ ᱯᱚᱧᱪᱟᱭᱮᱛ ᱨᱮᱱᱟᱜ ᱵᱷᱟᱱᱯᱩᱨ, ᱥᱚᱝᱠᱚᱨ ᱵᱷᱟᱝᱜᱟ ᱟᱨ ᱵᱷᱟᱞᱩᱵᱷᱟᱥᱟ ᱟᱨ ᱱᱚᱣᱟ ᱯᱮᱭᱟ ᱟᱹᱛᱩ ᱨᱮᱱ ᱟᱹᱫᱤᱵᱟᱹᱥᱤ ᱥᱟᱱᱛᱟᱲ ᱦᱚᱲ ᱠᱚ ᱟᱹᱰᱤ ᱦᱟᱨᱠᱮᱛ ᱥᱟᱥᱮᱛ ᱨᱮ ᱢᱮᱱᱟᱜ ᱟᱠᱟᱫ ᱠᱚᱣᱟ, ᱪᱮᱫᱟᱜ ᱥᱮ ᱩᱱᱠᱩ ᱟᱹᱛᱩ ᱨᱮ ᱵᱚᱞᱚᱱ ᱞᱟᱹᱜᱤᱫ ᱛᱮ ᱱᱟᱯᱟᱭ ᱰᱟᱦᱟᱨ ᱵᱟᱹᱱᱩᱜᱼᱟ, ᱡᱟᱦᱟᱸ ᱠᱷᱟᱹᱛᱤᱨ ᱛᱮ ᱚᱠᱛᱚ ᱥᱟᱹᱦᱤᱛ ᱟᱭᱢᱟ ᱡᱟᱭᱜᱟ ᱨᱮ ᱥᱮᱱᱚᱜ ᱞᱟᱹᱜᱤᱫ ᱛᱮᱦᱚᱸ ᱮᱴᱠᱮᱴᱚᱬᱮ ᱦᱩᱭᱩᱜ ᱠᱟᱱ ᱛᱟᱠᱚᱣᱟ ᱟᱨ ᱦᱚᱲ ᱠᱚᱣᱟᱜ ᱟᱯᱷᱚᱛ ᱦᱚᱸ ᱨᱟᱠᱟᱵᱚᱜ ᱠᱟᱱᱟ᱾ ᱟᱹᱛᱩ ᱦᱚᱲᱟᱜ ᱢᱮᱱ, ᱩᱥᱟᱹᱨᱟ ᱥᱟᱹᱦᱤᱡ ᱥᱚᱨᱠᱟᱨ ᱯᱟᱦᱴᱟ ᱥᱮᱫ ᱠᱷᱚᱱ ᱰᱟᱦᱟᱨ ᱡᱩᱛ ᱨᱩᱣᱟᱹᱲ ᱨᱮᱱᱟᱜ ᱵᱚᱱᱫᱮᱡ ᱦᱟᱛᱟᱣ ᱢᱟ ᱢᱮᱱᱛᱮ ᱠᱚ ᱟᱨᱫᱟᱥ ᱟᱠᱟᱱᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱵᱮᱫᱱᱚᱛᱤ ᱵᱚᱱᱚᱛ ᱨᱮ ᱢᱮᱱᱟᱜ ᱯᱮᱭᱟ ᱥᱟᱱᱛᱟᱲ ᱟᱹᱛᱩ᱾ ᱚᱱᱟ ᱯᱮᱭᱟ ᱥᱟᱱᱛᱟᱲ ᱟᱹᱛᱩ ᱨᱮᱱ ᱦᱚᱲ ᱫᱚ ᱰᱟᱦᱟᱨ ᱞᱮᱠᱟᱛᱮ ᱟᱹᱰᱤ ᱟᱱᱟᱴ ᱨᱮ ᱢᱮᱱᱟᱜ ᱟᱠᱟᱫ ᱠᱚᱣᱟ᱾ ᱚᱱᱟ ᱯᱮᱭᱟ ᱟᱹᱛᱩ ᱫᱚ ᱦᱩᱭᱩᱜ ᱠᱟᱱᱟ ᱵᱷᱟᱱᱯᱩᱨ ᱟᱹᱛᱩ, ᱥᱟᱝᱠᱟ ᱵᱷᱟᱝᱜᱟ ᱟᱹᱛᱩ, ᱵᱷᱟᱞᱩᱵᱟᱥᱟ ᱟᱹᱛᱩ᱾ ᱱᱤᱭᱟᱹ ᱯᱮᱭᱟ ᱟᱹᱛᱩ ᱨᱮ ᱰᱟᱦᱟᱨ ᱨᱮᱭᱟᱜ ᱦᱟᱞᱚᱛ ᱫᱚ ᱮᱠᱟᱞ ᱛᱮᱜᱮ ᱵᱟᱹᱲᱤᱡ ᱟᱠᱟᱱᱟ᱾ ᱫᱟᱜ ᱡᱟᱹᱯᱩᱫ ᱫᱤᱱ ᱢᱟ ᱦᱮᱸ ᱜᱮ, ᱢᱮᱱᱠᱷᱟᱱ ᱦᱟᱣᱮᱫ ᱫᱤᱱ ᱦᱚᱸ ᱰᱩᱞᱩᱝ ᱜᱟᱹᱰᱤ, ᱢᱚᱴᱚᱨ ᱥᱟᱭᱠᱮᱞ ᱟᱨ ᱦᱩᱰᱤᱧ ᱜᱟᱹᱰᱤ ᱠᱚᱛᱮ ᱦᱚᱸ ᱵᱟᱝ ᱠᱚ ᱪᱟᱞᱟᱣ ᱫᱟᱲᱮᱭᱟᱜ ᱠᱟᱱᱟ᱾ ᱰᱟᱦᱟᱨ ᱠᱚᱫᱚ ᱢᱤᱫ ᱵᱟᱨ ᱴᱷᱮᱡ ᱰᱚᱰᱷᱟᱜ ᱠᱟᱱᱟ, ᱚᱠᱟ ᱴᱷᱮᱱᱟᱜ ᱦᱟᱥᱟ ᱫᱚ ᱟᱹᱛᱩ ᱦᱚᱲᱭᱚᱲ ᱟᱠᱟᱱᱟ᱾ ᱚᱱᱮ ᱚᱱᱠᱟᱛᱮ ᱰᱟᱦᱟᱨ ᱞᱮᱠᱟᱛᱮ ᱫᱚ ᱟᱹᱰᱤ ᱠᱚᱥᱴᱚ ᱨᱮᱜᱮ ᱢᱮᱱᱟᱜ ᱟᱠᱟᱫ ᱠᱚᱣᱟ ᱟᱛᱳ ᱦᱚᱲ ᱠᱚ᱾ ᱪᱮᱫᱟᱜ ᱞᱮ ᱟᱹᱫᱤᱵᱟᱹᱥᱤ ᱠᱟᱱᱟ? ᱱᱚᱜᱼᱚᱭ ᱡᱮ ᱦᱚᱨ ᱯᱮ ᱧᱮᱞᱮᱫ ᱛᱟᱞᱮᱭᱟ, ᱪᱮᱫ ᱞᱮᱠᱟ ᱦᱩᱭ ᱟᱠᱟᱱ ᱛᱟᱞᱮᱭᱟ᱾ ᱢᱤᱫᱴᱤᱡ ᱧᱤᱫᱟᱹ ᱩᱫᱷᱟᱨᱮ ᱢᱤᱫ ᱦᱚᱲᱮ ᱨᱩᱣᱟᱹᱜᱼᱟᱭ, ᱦᱟᱹᱥᱩᱜᱼᱟᱭ, ᱢᱤᱫᱴᱤᱡ ᱜᱟᱹᱰᱤ ᱵᱟᱝ ᱦᱮᱡ ᱫᱟᱲᱮᱭᱟᱜ ᱠᱟᱱᱟ, ᱥᱮ ᱥᱟᱭᱠᱮᱞ ᱢᱤᱫ ᱦᱚᱲ ᱵᱟᱭ ᱯᱟᱨᱚᱢ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱛᱮᱜᱮ ᱟᱞᱮ ᱫᱚᱞᱮ ᱟᱹᱲᱤᱥ ᱟᱠᱟᱱᱟᱞᱮ᱾ ᱟᱨ ᱵᱷᱳᱴ ᱫᱚ ᱵᱟᱞᱮ ᱮᱢᱟ᱾ ᱱᱚᱣᱟ ᱥᱚᱲᱚᱠ ᱡᱩᱫᱤ ᱵᱟᱝ ᱦᱩᱭᱩᱜᱼᱟ, ᱛᱚᱵᱮ ᱵᱷᱳᱴ ᱜᱮ ᱵᱟᱞᱮ ᱮᱢᱟ ᱟᱞᱮ ᱫᱚ᱾ ᱟᱛᱳ ᱦᱚᱲᱟᱜ ᱠᱟᱛᱷᱟ ᱨᱮ ᱱᱚᱣᱟ ᱵᱟᱰᱟᱭᱚᱜ ᱠᱟᱱᱟ, ᱫᱟᱨᱟᱭ ᱠᱟᱱ ᱠᱤᱪᱷᱩ ᱫᱤᱱ ᱢᱩᱫᱽᱨᱮ ᱯᱚᱧᱪᱟᱭᱮᱛ ᱵᱷᱳᱴ ᱥᱮᱴᱮᱨᱚᱜ ᱠᱟᱱᱟ ᱟᱨ ᱚᱱᱟ ᱯᱚᱧᱪᱟᱭᱮᱛ ᱵᱷᱳᱴ ᱨᱮ ᱫᱟᱣ ᱦᱟᱛᱟᱣ ᱞᱟᱹᱜᱤᱫ ᱠᱤᱪᱷᱤ ᱜᱟᱱ ᱦᱚᱲ ᱠᱚ ᱛᱤᱸᱜᱩ ᱟᱠᱟᱱᱟ᱾ ᱟᱛᱳ ᱦᱚᱲᱟᱜ ᱞᱟᱹᱭ, ᱵᱷᱳᱴ ᱵᱟᱪᱷᱱᱟᱣ ᱨᱮ ᱡᱟᱦᱟᱸᱭ ᱜᱮᱭ ᱛᱤᱸᱜᱩᱜ ᱢᱟ, ᱚᱱᱟ ᱯᱮᱭᱟ ᱟᱛᱳ ᱨᱮᱭᱟᱜ ᱰᱟᱦᱟᱨ ᱡᱩᱫᱤ ᱥᱚᱨᱠᱟᱨ ᱯᱟᱦᱴᱟ ᱠᱷᱚᱱ ᱵᱟᱝ ᱠᱚ ᱡᱩᱛᱟ, ᱛᱟᱦᱞᱮ ᱱᱤᱭᱟᱹ ᱥᱮᱨᱢᱟ ᱨᱮᱭᱟᱜ ᱯᱚᱧᱪᱟᱭᱮᱛ ᱵᱷᱳᱴ ᱫᱚ ᱩᱱᱠᱩ ᱵᱟᱝ ᱠᱚ ᱮᱢᱟ᱾ ᱦᱚᱨ ᱟᱹᱰᱤ ᱜᱟᱱ ᱚᱥᱩᱵᱤᱫᱷᱟ ᱟᱠᱟᱱ ᱛᱟᱞᱮᱭᱟ, ᱞᱚᱥᱚᱫᱚᱜ ᱠᱟᱱ ᱛᱟᱞᱮᱭᱟ, ᱵᱟᱞᱮ ᱦᱮᱡ ᱥᱮᱱ ᱫᱟᱲᱮᱭᱟᱜ ᱠᱟᱱᱟ, ᱛᱟᱲᱟᱢ ᱛᱮᱦᱚᱸ ᱵᱟᱞᱮ ᱦᱮᱡ ᱥᱮᱱ ᱫᱟᱲᱮᱭᱟᱜ ᱠᱟᱱᱟ, ᱥᱮ ᱜᱟᱹᱰᱤ ᱢᱚᱴᱚᱨ ᱛᱮᱦᱚᱸ ᱵᱟᱞᱮ ᱦᱮᱡ ᱥᱮᱱ ᱫᱟᱲᱮᱭᱟᱜ ᱠᱟᱱᱟ, ᱟᱨ ᱟᱢᱵᱩᱞᱮᱱᱥ ᱠᱚᱦᱚᱸ ᱵᱟᱝ ᱦᱮᱡ ᱫᱟᱲᱮᱭᱟᱜ ᱠᱟᱱᱟ᱾ ᱪᱤᱠᱟᱹ ᱛᱮᱞᱮ, ᱛᱟᱞᱟ ᱧᱤᱫᱟᱹ ᱟᱫᱷᱟ ᱧᱤᱫᱟᱹ ᱞᱮ ᱨᱩᱣᱟᱹ ᱦᱟᱹᱥᱩᱜᱼᱟ, ᱠᱩᱲᱤ ᱦᱚᱯᱚᱱ ᱦᱚᱸ ᱠᱚᱲᱟ ᱦᱚᱯᱚᱱ ᱦᱚᱸ, ᱪᱤᱠᱟᱹ ᱛᱮᱞᱮ ᱪᱟᱞᱟᱜᱼᱟ ᱰᱟᱠᱛᱚᱨ ᱠᱷᱟᱱᱟ? ᱪᱤᱠᱟᱹ ᱛᱮᱞᱮ ᱪᱟᱞᱟᱜᱼᱟ? ᱵᱟᱝᱟ, 30 ᱵᱚᱨᱥᱚ ᱜᱟᱱ ᱦᱩᱭᱮᱱᱟ, ᱱᱚᱝᱠᱟ ᱜᱮ ᱠᱷᱟᱨᱟᱯᱚᱜ ᱠᱟᱱᱟ, ᱵᱟᱨᱚᱢᱵᱟᱨ ᱠᱷᱟᱨᱟᱯᱚᱜ ᱠᱟᱱᱟ᱾ ᱞᱟᱹᱭ ᱟᱠᱟᱫ ᱠᱚᱣᱟᱞᱮ᱾ ᱮᱱ ᱨᱮᱦᱚᱸ ᱪᱮᱫ ᱚᱠᱚᱭ ᱦᱚᱸ ᱵᱟᱠᱚ ᱟᱸᱡᱚᱢᱮᱫ᱾ ᱯᱚᱫᱚᱠᱷᱮᱯ ᱚᱠᱚᱭ ᱦᱚᱸ ᱵᱟᱠᱚ ᱦᱟᱛᱟᱣ ᱟᱠᱟᱫᱼᱟ᱾ ᱯᱮᱱᱮ ᱟᱛᱩ ᱨᱮᱱ ᱦᱚᱲ ᱜᱮ ᱠᱟᱛᱷᱟ ᱜᱚᱴᱟ ᱠᱟᱛᱮᱫ, ᱡᱩᱢᱤᱫ ᱠᱟᱛᱮᱫ ᱰᱟᱦᱟᱨ ᱨᱮ ᱢᱤᱫᱩᱱ ᱠᱚ ᱩᱰᱩᱠ ᱟᱠᱟᱱᱟ ᱟᱨ ᱚᱱᱟ ᱢᱤᱫᱩᱱ ᱛᱟᱞᱟ ᱛᱮᱜᱮ ᱟᱠᱚᱣᱟᱜ ᱨᱟᱹᱜᱤ ᱠᱚ ᱥᱚᱫᱚᱨᱮᱫ ᱠᱟᱱᱟ᱾ ᱱᱚᱣᱟ ᱟᱹᱰᱤᱜᱟᱱ ᱮᱴᱠᱮᱴᱚᱬᱮ ᱟᱞᱮ ᱴᱚᱞᱟ ᱨᱮ ᱢᱮᱱᱟᱜ ᱟᱠᱟᱫᱼᱟ, ᱡᱮ ᱱᱚᱣᱟ ᱫᱤᱥᱚᱢ ᱯᱷᱩᱨᱜᱟᱹᱞᱮᱱ ᱛᱟᱭᱚᱢ 75 ᱵᱚᱪᱷᱚᱨ ᱦᱩᱭᱮᱱ ᱨᱮᱦᱚᱸ ᱱᱚᱣᱟ ᱦᱚᱨ ᱵᱟᱝ ᱦᱩᱭ ᱫᱟᱲᱮ ᱟᱠᱟᱫᱼᱟ᱾ ᱠᱷᱟᱫ ᱠᱷᱟᱫ ᱱᱟᱥᱮᱱᱟᱜ ᱡᱷᱤᱯᱤᱨ ᱡᱷᱤᱯᱤᱨ ᱫᱟᱜ ᱛᱮᱜᱮ ᱠᱷᱟᱫ ᱠᱷᱟᱫ ᱞᱚᱥᱚᱫᱚᱜᱼᱟ᱾ ᱠᱷᱟᱫ ᱠᱷᱟᱫ ᱞᱚᱥᱚᱫ ᱨᱮᱞᱮ ᱦᱤᱡᱩᱜ ᱥᱮᱱᱚᱜ ᱠᱟᱱᱟ᱾ ᱫᱚᱨᱠᱟᱨ ᱵᱮᱲᱟ ᱨᱮ ᱵᱟᱝ ᱫᱚ ᱟᱢᱵᱩᱞᱮᱱᱥ, ᱵᱟᱝ ᱫᱚ ᱫᱚᱢᱠᱚᱞ, ᱪᱮᱫ ᱦᱚᱸ ᱵᱟᱝ ᱦᱮᱡ ᱫᱟᱲᱮᱭᱟᱜ ᱠᱟᱱᱟ᱾ ᱱᱩᱠᱩ ᱱᱮᱛᱟ ᱱᱚᱝᱠᱟ ᱜᱮ ᱥᱚᱨᱯᱚᱧᱪ ᱮᱱ, PS member ᱮᱱ ᱟᱨ MLA, MP ᱮᱱ ᱡᱟᱦᱟᱸᱭᱮᱱ ᱜᱮ ᱵᱷᱳᱴ ᱚᱠᱛᱚ ᱫᱚᱠᱚ ᱫᱟᱹᱲ ᱦᱤᱡᱩᱜᱼᱟ, ᱵᱷᱳᱴ ᱠᱚ ᱠᱷᱚᱡᱚᱜᱼᱟ᱾ ᱟᱨ ᱵᱷᱳᱴ ᱪᱟᱞᱟᱣ ᱞᱮᱱᱠᱷᱟᱱ ᱟᱫᱚ ᱩᱱᱠᱩᱣᱟᱜ ᱫᱮᱠᱷᱟ ᱫᱚᱨᱥᱚᱱ ᱦᱚᱸ ᱵᱟᱝ ᱧᱟᱢᱚᱜᱚᱜ ᱛᱟᱠᱚᱣᱟ᱾ ᱛᱚᱵᱮ ᱤᱱᱟᱹ ᱠᱷᱟᱹᱛᱤᱨ ᱟᱞᱮ ᱛᱮᱦᱮᱧ ᱠᱩᱲᱤ ᱠᱚᱲᱟ ᱛᱮᱞᱮ ᱴᱷᱟᱹᱣᱠᱟᱹ ᱟᱠᱟᱫ, ᱡᱟᱦᱟᱸᱭ ᱱᱮᱛᱟ ᱜᱮ ᱦᱤᱡᱩᱜᱼᱟᱭ ᱱᱚᱣᱟ ᱟᱹᱛᱩ ᱛᱮ, ᱱᱚᱣᱟ ᱣᱟᱨᱰ ᱛᱮ ᱵᱷᱳᱴ ᱠᱚᱠᱚᱭ, ᱩᱱᱤ ᱫᱚ ᱱᱩᱠᱩ ᱛᱷᱟᱯᱚᱱ ᱵᱚᱸᱜᱟ ᱞᱮᱠᱟ ᱩᱱᱠᱩ ᱫᱚ ᱡᱷᱟᱲ ᱩᱰᱩᱠ ᱠᱚ ᱫᱚᱨᱠᱟᱨ᱾ ᱟᱨ ᱵᱷᱳᱴ ᱫᱚ ᱵᱟᱵᱚ ᱮᱢᱟ ᱛᱤᱱ ᱵᱷᱳᱨ ᱱᱚᱣᱟ ᱦᱚᱨ ᱵᱟᱝ ᱠᱟᱹᱢᱤ ᱠᱚᱜᱼᱟ᱾ ᱤᱱ ᱵᱷᱳᱨ ᱞᱮ ᱴᱷᱟᱹᱣᱠᱟᱹ ᱟᱠᱟᱫ, ᱵᱷᱳᱴ ᱫᱚ ᱚᱠᱚᱭ ᱦᱚᱸ ᱵᱟᱞᱮ ᱮᱢᱟ ᱠᱚᱣᱟ᱾ ᱦᱚᱲ ᱠᱚᱣᱟᱜ ᱠᱟᱛᱷᱟ ᱨᱮ ᱵᱟᱲᱟᱭᱚᱜ ᱠᱟᱱᱟ, ᱟᱹᱰᱤ ᱟᱭᱢᱟ ᱫᱤᱱ ᱠᱷᱚᱱ ᱜᱮ ᱚᱱᱟ ᱠᱚ ᱰᱟᱦᱟᱨ ᱫᱚ ᱥᱚᱨᱠᱟᱨ ᱯᱟᱥᱴᱟ ᱨᱮᱱ ᱦᱚᱲ ᱵᱟᱝ ᱠᱚ ᱢᱮᱫ ᱞᱩᱛᱩᱨᱟᱜ ᱠᱟᱱᱟ᱾ ᱟᱹᱰᱤ ᱟᱭᱢᱟ ᱫᱷᱟᱣ DM ᱴᱷᱮ, BDO ᱴᱷᱮ, ᱯᱚᱧᱪᱟᱭᱮᱛ ᱴᱷᱮ ᱪᱤᱴᱷᱤ ᱥᱟᱠᱟᱢ ᱠᱚ ᱮᱢ ᱟᱠᱟᱫᱟ, ᱱᱟᱹᱞᱤᱥ ᱟᱠᱟᱫᱟ ᱠᱚ, ᱫᱚᱨᱠᱷᱟᱥ ᱟᱠᱟᱫᱟ ᱠᱚ, ᱡᱟᱛᱮ ᱚᱱᱟ ᱟᱛᱳ ᱠᱚ ᱨᱮᱭᱟᱜ ᱰᱟᱦᱟᱨ ᱠᱚ ᱡᱩᱛ ᱨᱩᱣᱟᱹᱲ ᱢᱟ᱾ ᱟᱛᱳ ᱨᱮᱭᱟᱜ ᱰᱟᱦᱟᱨ ᱵᱟᱝ ᱠᱚ ᱡᱩᱛᱮᱫ ᱠᱟᱱᱛᱮ ᱨᱩᱣᱟᱹ ᱦᱟᱹᱥᱩᱜ ᱦᱚᱲ ᱮᱢᱵᱩᱞᱮᱱᱥ ᱛᱮ ᱵᱟᱝ ᱠᱚ ᱤᱫᱤ ᱫᱟᱲᱮᱭᱟᱠᱚ ᱠᱟᱱᱟ᱾ ᱡᱟᱦᱟᱱ ᱟᱛᱳ ᱨᱮ ᱮᱴᱠᱮᱴᱚᱬᱮ ᱦᱩᱭ ᱞᱮᱱᱠᱷᱟᱱ ᱯᱷᱟᱭᱟᱨ ᱵᱨᱤᱜᱮᱰ ᱵᱟᱝ ᱥᱮᱴᱮᱨᱚᱜ ᱠᱟᱱᱟ᱾ ᱰᱟᱦᱟᱨ ᱵᱟᱝᱛᱮ ᱦᱚᱲ ᱫᱚ ᱟᱹᱰᱤ ᱛᱮᱫ ᱜᱮ ᱮᱴᱠᱮᱴᱚᱬᱮ ᱨᱮᱠᱚ ᱯᱟᱲᱟᱣ ᱟᱠᱟᱱᱟ᱾ ᱢᱚᱭᱩᱨᱵᱷᱚᱸᱡᱽ ᱠᱷᱚᱱ ᱥᱩᱵᱨᱚᱛ ᱠᱩᱢᱟᱨ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾